ᱡᱷᱟᱲᱠᱷᱚᱸᱰ ᱢᱟᱭᱤᱱ ᱥᱮᱠᱨᱮᱴᱟᱨᱤ ᱯᱩᱡᱟ ᱥᱤᱝᱜᱷᱟᱞ ᱢᱤᱫ ᱦᱟᱯᱛᱟ ᱨᱮᱱᱟᱜ ᱥᱤᱵᱤᱟᱭ ᱨᱤᱢᱟᱱᱰ ᱨᱮᱠᱚ ᱫᱚᱦᱚ ᱞᱮᱫᱮ ᱛᱟᱦᱮᱱᱟ ᱟᱨ ᱛᱮᱦᱮᱧ ᱩᱱᱤ ᱠᱳᱨᱴ ᱛᱮᱠᱚ ᱤᱫᱤᱭᱮ ᱠᱟᱱᱟ᱾ ᱟᱨ ᱱᱤᱛ ᱜᱮ ᱱᱚᱣᱟ ᱢᱟᱨᱟᱝ ᱠᱷᱚᱵᱚᱨ ᱦᱮᱡ ᱥᱮᱴᱮᱨᱚᱜ ᱠᱟᱱᱟ, ᱯᱩᱡᱟ ᱥᱤᱝᱜᱷᱟᱞ ᱢᱤᱫ ᱦᱟᱯᱛᱟ ᱢᱟᱲᱟᱝ ᱨᱮ ᱡᱟᱦᱟᱸ ᱤᱰᱤ ᱚᱯᱷᱤᱥ ᱨᱮ ᱠᱩᱞᱤ ᱠᱩᱯᱞᱤ ᱞᱟᱹᱜᱤᱫ ᱠᱚ ᱦᱚᱦᱚᱣᱟᱫᱮ ᱛᱟᱦᱮᱱᱟ, ᱤᱱᱟᱹ ᱛᱟᱭᱚᱢ ᱮᱨᱮᱥᱴ ᱞᱮᱫᱮ ᱛᱟᱦᱮᱱᱟᱠᱚ ᱤᱰᱤ᱾ ᱟᱨ ᱩᱱᱤ ᱴᱷᱮᱱ ᱠᱷᱚᱱ 19 ᱠᱳᱴᱤ ᱴᱟᱠᱟ ᱥᱟᱶᱛᱮ 300 ᱠᱳᱴᱤ ᱴᱟᱠᱟ ᱨᱮᱱᱟᱜ ᱵᱮᱟᱭᱤᱱᱤ ᱥᱚᱢᱯᱚᱛᱛᱤ ᱦᱚᱸᱠᱚ ᱡᱚᱵᱛ ᱞᱮᱫ ᱛᱟᱭᱟ᱾ ᱟᱨ ᱱᱚᱣᱟ ᱠᱚ ᱥᱟᱱᱟᱢᱟᱜ ᱤᱫᱤ ᱠᱟᱛᱮ ᱟᱹᱰᱤ ᱟᱭᱢᱟ ᱫᱤᱱ ᱠᱷᱚᱱ ᱜᱮ ᱪᱟᱨᱪᱟ ᱪᱟᱞᱟᱜ ᱠᱟᱱ ᱛᱟᱦᱮᱱᱟ᱾ ᱟᱨ ᱛᱮᱦᱮᱧ ᱤᱰᱤᱭᱟᱜ ᱨᱤᱢᱟᱱᱰ ᱨᱮᱱᱟᱜ ᱢᱩᱪᱟᱹᱫ ᱢᱟᱦᱟ ᱠᱟᱱᱟ ᱟᱨ ᱛᱮᱦᱮᱧ ᱩᱱᱤ ᱠᱚ ᱤᱫᱤᱭᱮ ᱠᱟᱱᱟ ᱠᱳᱨᱴ ᱛᱮ᱾ ᱠᱟᱱ ᱛᱟᱭᱟ᱾ ᱢᱮᱱᱫᱚ ᱠᱳᱨᱴ ᱯᱟᱦᱴᱟ ᱠᱷᱚᱱᱟᱜ 5 ᱫᱤᱱ ᱨᱮᱱᱟᱜ ᱨᱤᱢᱟᱱᱰ ᱨᱮ ᱫᱚᱦᱚ ᱨᱮᱱᱟᱜ ᱟᱸᱫᱮ ᱠᱚ ᱮᱢ ᱞᱮᱫ ᱛᱟᱦᱮᱱᱟ᱾ ᱠᱷᱚᱵᱚᱨ ᱵᱟᱵᱚᱫ ᱛᱮ ᱵᱟᱹᱲᱛᱤ ᱥᱟᱢᱮᱞᱟᱭ ᱥᱟᱺᱦᱤᱡ ᱵᱚᱱ ᱵᱟᱲᱟᱭᱟ ᱟᱨ ᱚᱱᱟ ᱠᱷᱟᱹᱛᱤᱨ ᱛᱮ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱟᱸᱪᱤ ᱠᱷᱚᱱ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱯᱩᱡᱟ ᱥᱤᱝᱜᱷᱟᱞᱟᱜ ᱫᱚ ᱛᱮᱦᱮᱧ ᱨᱤᱢᱟᱱᱰ ᱨᱮᱱᱟᱜ ᱢᱩᱪᱟᱹᱫ ᱢᱟᱦᱟ ᱠᱟᱱ ᱛᱟᱭᱟ, ᱪᱮᱫ ᱟᱯᱰᱮᱴ ᱢᱮᱱᱟᱜᱼᱟ? ᱱᱤᱛ ᱱᱚᱣᱟ ᱟᱯᱰᱮᱴ ᱧᱟᱢ ᱠᱟᱱᱟ ᱠᱤ 4 ᱫᱤᱱ ᱞᱟᱹᱜᱤᱫ ᱟᱨᱦᱚᱸ ᱨᱤᱢᱟᱱᱰ ᱤᱰᱤ ᱧᱟᱢ ᱠᱮᱫᱟ, ᱭᱟᱱᱤ 4 ᱫᱤᱱ ᱟᱨᱦᱚᱸ ᱨᱤᱢᱟᱱᱰ ᱨᱮᱠᱚ ᱦᱟᱛᱟᱣ ᱠᱮᱫᱮᱭᱟ ᱯᱩᱡᱟ ᱥᱤᱝᱜᱷᱟᱞ᱾ ᱯᱩᱡᱟ ᱥᱤᱝᱜᱷᱟᱞᱟᱜ ᱛᱮᱦᱮᱧ ᱨᱤᱢᱟᱱᱰ ᱨᱮᱭᱟᱜ ᱢᱩᱪᱟᱹᱫ ᱫᱤᱱ ᱛᱟᱦᱮᱸ ᱠᱟᱱᱟ᱾ ᱱᱤᱛ ᱛᱷᱚᱲᱟ ᱜᱷᱟᱹᱲᱤᱡ ᱢᱟᱲᱟᱝ ᱜᱮ ᱩᱱᱤ ᱫᱚ ᱡᱟᱡᱽ ᱴᱷᱮᱱ ᱠᱚ ᱯᱮᱥ ᱞᱮᱫᱮᱭᱟ ᱟᱨ ᱡᱟᱡᱽ ᱴᱷᱮᱱ ᱠᱷᱚᱱ ᱤᱰᱤ ᱨᱮᱱ ᱚᱠᱚᱭ ᱣᱟᱹᱠᱤᱞ ᱛᱟᱦᱮᱸ ᱠᱟᱱ, ᱩᱱᱤ 5 ᱫᱤᱱ ᱨᱮᱭᱟᱜ ᱨᱤᱢᱟᱱᱰ ᱞᱟᱹᱜᱤᱫ ᱮᱯᱞᱟᱭ ᱞᱮᱫᱟ, 5 ᱫᱤᱱ ᱞᱟᱹᱜᱤᱫ ᱨᱤᱢᱟᱱᱰ ᱞᱟᱹᱜᱤᱫ ᱠᱚᱭ ᱠᱟᱱ ᱛᱟᱦᱮᱱᱟ, ᱢᱮᱱᱠᱷᱟᱱ ᱥᱯᱮᱥᱟᱞ ᱡᱟᱡᱽ ᱚᱠᱚᱭ ᱫᱚ ᱤᱰᱤ ᱨᱮ ᱢᱟᱢᱞᱟ ᱠᱚᱨᱮ ᱥᱩᱱᱣᱟᱭᱟ, ᱩᱱᱤ ᱥᱯᱮᱥᱟᱞ ᱡᱟᱡᱽ 4 ᱫᱤᱱ ᱨᱮᱭᱟᱜ ᱨᱤᱢᱟᱱᱰ ᱮ ᱮᱢᱟᱫᱮᱭᱟ᱾ ᱭᱟᱱᱤ ᱯᱩᱡᱟ ᱥᱤᱝᱜᱷᱟᱞ ᱟᱨ ᱥᱤ ᱮ ᱥᱩᱢᱟᱱ ᱠᱤᱱ ᱵᱟᱱᱟ ᱦᱚᱲ 5-5 ᱫᱤᱱ ᱨᱮᱭᱟᱜ ᱨᱤᱢᱟᱱᱰ ᱠᱚ ᱠᱷᱚᱡᱚᱜ ᱠᱟᱱ ᱛᱟᱦᱮᱱᱟ ᱤᱰᱤ᱾ ᱢᱮᱱᱠᱷᱟᱱ 4 ᱫᱤᱱ ᱨᱮᱭᱟᱜ ᱚᱱᱩᱢᱚᱛᱤ ᱠᱚ ᱧᱟᱢ ᱠᱮᱫᱟ᱾ ᱭᱟᱱᱤ ᱱᱮᱠᱥᱴ 4 ᱫᱤᱱ ᱟᱨᱦᱚᱸ ᱨᱤᱢᱟᱱᱰ ᱨᱮ ᱛᱟᱦᱮᱱᱟ ᱯᱩᱡᱟ ᱥᱤᱝᱜᱷᱟᱞ ᱟᱨ ᱩᱱᱤ ᱨᱮᱱ ᱥᱤ ᱮ ᱦᱚᱸ᱾ ᱛᱚ ᱱᱚᱣᱟ ᱱᱤᱛ ᱟᱯᱰᱮᱴ ᱦᱮᱡ ᱠᱟᱱᱟ, ᱱᱚᱣᱟ ᱢᱤᱫᱴᱮᱱ ᱵᱨᱮᱠᱤᱝ ᱦᱮᱡ ᱠᱟᱱᱟ, ᱡᱮ 4 ᱫᱤᱱ ᱞᱟᱹᱜᱤᱫ ᱨᱤᱢᱟᱱᱰ ᱮ ᱧᱟᱢ ᱠᱮᱫᱟ ᱤᱰᱤ᱾ ᱟᱨ 4 ᱫᱤᱱ ᱩᱱᱤ ᱠᱩᱞᱤ ᱠᱩᱯᱞᱤ ᱠᱟᱛᱮ ᱡᱟᱦᱟᱱᱟᱜ ᱤᱰᱤ ᱠᱚ ᱵᱟᱲᱟᱭ ᱟᱠᱟᱫᱟ ᱥᱮ ᱵᱟᱝᱟ ᱱᱤᱛ ᱦᱚᱸ? ᱯᱮᱭᱟ ᱰᱤᱥᱴᱨᱤᱠᱴ ᱨᱮᱱ DMO ᱭᱟᱱᱤ ᱰᱤᱥᱴᱨᱤᱠᱴ ᱢᱟᱭᱱᱤᱝ ᱚᱯᱷᱤᱥᱟᱨ ᱟᱜ ᱯᱩᱪᱷᱛᱟᱪᱷ ᱮᱦᱚᱵ ᱠᱟᱱᱟ᱾ ᱟᱪᱪᱷᱟ, ᱟᱪᱪᱷᱟ᱾ ᱭᱟᱱᱤ 4 ᱫᱤᱱ ᱨᱮᱭᱟᱜ ᱨᱤᱢᱟᱱᱰ ᱧᱟᱢ ᱠᱟᱱ ᱠᱷᱟᱱ ᱱᱤᱛ ᱰᱤᱥᱴᱨᱤᱠᱴ ᱢᱟᱭᱱᱤᱝ ᱚᱯᱷᱤᱥᱟᱨ ᱟᱨ ᱯᱩᱡᱟ ᱥᱤᱝᱜᱷᱟᱞ ᱱᱩᱠᱩ ᱥᱟᱱᱟᱢᱟᱜ ᱯᱩᱪᱷᱛᱟᱪᱷ ᱥᱚᱸᱜᱮ ᱥᱚᱸᱜᱮ ᱦᱩᱭᱩᱜᱼᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱱᱤᱛᱚᱜ ᱱᱚᱣᱟ ᱵᱨᱮᱠᱤᱝ ᱠᱷᱚᱵᱚᱨ ᱦᱤᱡᱩᱜ ᱠᱟᱱᱟ, ᱢᱮᱱᱫᱚ ᱢᱟᱨᱟᱝ ᱠᱷᱚᱵᱚᱨ ᱦᱤᱡᱩᱜ ᱠᱟᱱᱟ, ᱯᱩᱡᱟ ᱥᱤᱝᱜᱷᱟᱞ ᱱᱤᱛᱚᱜ ᱟᱨᱦᱚᱸ 4 ᱫᱤᱱ ᱨᱮᱱᱟᱜ ᱤᱰᱤ ᱨᱤᱢᱟᱱᱰ ᱨᱮ ᱫᱚᱦᱚ ᱨᱮᱱᱟᱜ ᱟᱫᱮ ᱮᱢ ᱠᱮᱫᱟᱭ ᱠᱳᱨᱴ᱾ ᱤᱰᱤ ᱯᱟᱦᱴᱟ ᱠᱷᱚᱱᱟᱜ ᱟᱨᱫᱟᱥ ᱠᱚ ᱫᱚᱦᱚ ᱞᱮᱫᱟ ᱟᱨᱦᱚᱸ 5 ᱫᱤᱱ ᱨᱮᱱᱟᱜ ᱨᱤᱢᱟᱱᱰ ᱨᱮ ᱡᱟᱛᱮ ᱯᱩᱡᱟ ᱥᱤᱝᱜᱷᱟᱞ ᱠᱚ ᱫᱚᱦᱚ ᱫᱟᱲᱮᱭᱟᱭ ᱢᱟ, ᱢᱮᱱᱫᱚ ᱠᱳᱨᱴ ᱯᱟᱦᱴᱟ ᱠᱷᱚᱱᱟᱜ ᱠᱚ ᱞᱟᱹᱭ ᱠᱮᱫᱟ ᱠᱷᱟᱹᱞᱤ 4 ᱫᱤᱱ ᱨᱮᱱᱟᱜ ᱜᱮ ᱟᱨᱦᱚᱸ ᱟᱸᱫᱮ ᱠᱚ ᱮᱢ ᱟᱠᱟᱫᱼᱟ ᱱᱤᱛᱚᱜ ᱨᱤᱢᱟᱱᱰ ᱨᱮ ᱫᱚᱦᱚ ᱨᱮᱱᱟᱜ᱾ ᱵᱟᱲᱟᱭ ᱡᱚᱝ ᱠᱟᱛᱷᱟ ᱠᱟᱱᱟ, ᱡᱷᱟᱲᱠᱷᱚᱸᱰ ᱢᱟᱭᱤᱱᱥ ᱥᱮᱠᱨᱮᱴᱟᱨᱤ ᱯᱩᱡᱟ ᱥᱤᱝᱜᱷᱟᱞᱟᱜ ᱵᱮᱟᱭᱤᱱᱤ ᱥᱚᱢᱯᱚᱛᱛᱤ ᱟᱨ ᱵᱮᱟᱭᱤᱱᱤ ᱠᱟᱹᱣᱰᱤ ᱫᱚᱦᱚ ᱨᱮᱱᱟᱜ ᱚᱵᱷᱤᱡᱳᱜᱽ ᱛᱮ ᱤᱰᱤ ᱠᱚ ᱜᱨᱮᱯᱛᱟᱨ ᱟᱠᱟᱫᱮᱭᱟ ᱢᱤᱫ ᱥᱚᱯᱛᱟ ᱢᱟᱲᱟᱝ ᱨᱮ, ᱢᱮᱱᱫᱚ 5 ᱫᱤᱱ ᱢᱟᱲᱟᱝ ᱨᱮ᱾ ᱩᱱᱤ ᱦᱚᱦᱚ ᱟᱫᱮ ᱛᱟᱦᱮᱱᱟᱠᱚ 5 ᱫᱤᱱ ᱢᱟᱲᱟᱝ ᱨᱮ ᱤᱰᱤ ᱚᱯᱷᱤᱥ ᱨᱮ ᱠᱩᱞᱤ ᱠᱩᱯᱞᱤ ᱞᱟᱹᱜᱤᱫ ᱜᱮ, ᱟᱨ ᱤᱱᱟᱹ ᱦᱤᱞᱳᱜ ᱜᱮ ᱯᱩᱡᱟ ᱥᱤᱝᱜᱷᱟᱞ ᱠᱚ ᱟᱨᱮᱥᱴ ᱟᱠᱟᱫᱮᱭᱟ᱾ ᱟᱨ ᱱᱤᱛᱚᱜ ᱛᱮᱦᱮᱧ ᱢᱮᱱᱫᱚ DMO, district mines officer ᱠᱚ ᱥᱟᱶᱛᱮ ᱦᱚᱸ ᱠᱩᱞᱤ ᱠᱩᱯᱞᱤ ᱦᱩᱭᱩᱜᱼᱟ ᱤᱰᱤᱭᱟᱜ᱾ ᱵᱟᱲᱟᱭ ᱛᱮᱱᱟᱜ ᱠᱟᱛᱷᱟ ᱠᱟᱱᱟ, ᱠᱳᱨᱴ ᱯᱟᱦᱴᱟ ᱠᱷᱚᱱᱟᱜ ᱟᱨᱦᱚᱸ ᱯᱩᱡᱟ ᱥᱤᱝᱜᱷᱟᱞ 4 ᱫᱤᱱ ᱨᱮᱱᱟᱜ ᱨᱤᱢᱟᱱᱰ ᱨᱮ ᱫᱚᱦᱚ ᱨᱮᱱᱟᱜ ᱟᱸᱫᱮ ᱠᱚ ᱮᱢ ᱠᱮᱫᱟ᱾ ᱱᱤᱭᱟᱹ ᱢᱟᱲᱟᱝ ᱦᱚᱸ ᱤᱰᱤ ᱯᱟᱦᱴᱟ ᱠᱷᱚᱱᱟᱜ ᱫᱟᱹᱵᱤ ᱠᱚ ᱫᱚᱦᱚ ᱞᱮᱫ ᱛᱟᱦᱮᱱᱟ ᱯᱩᱡᱟ ᱥᱤᱝᱜᱷᱟᱞ ᱡᱟᱛᱮ 14 ᱫᱤᱱ ᱨᱮᱱᱟᱜ ᱨᱤᱢᱟᱱᱰ ᱨᱮ ᱛᱟᱦᱮᱱ ᱢᱟᱭ, ᱢᱮᱱᱠᱷᱟᱱ ᱠᱳᱨᱴ ᱯᱟᱦᱴᱟ ᱠᱷᱚᱱᱟᱜ ᱠᱷᱟᱹᱞᱤ 5 ᱫᱤᱱ ᱨᱮᱱᱟᱜ ᱟᱸᱫᱮ ᱜᱮᱠᱚ ᱮᱢ ᱞᱮᱫᱟ᱾ ᱢᱮᱱᱠᱷᱟᱱ ᱛᱮᱦᱮᱧ ᱟᱨᱦᱚᱸ ᱫᱩᱥᱨᱟᱹ ᱥᱯᱮᱥᱟᱞ ᱡᱟᱡᱽ ᱱᱚᱣᱟ ᱟᱸᱫᱮ ᱮᱢ ᱟᱠᱟᱫᱟᱭ ᱡᱮ 4 ᱫᱤᱱ ᱨᱮᱱᱟᱜ ᱨᱤᱢᱟᱱᱰ ᱨᱮ ᱟᱨᱦᱚᱸ ᱯᱩᱡᱟ ᱥᱤᱝᱜᱷᱟᱞ ᱮ ᱛᱟᱦᱮᱱᱟ᱾ ᱵᱟᱲᱟᱭ ᱡᱚᱝ ᱠᱟᱛᱷᱟ ᱠᱟᱱᱟ, ᱯᱩᱡᱟ ᱥᱤᱝᱜᱷᱟᱞ ᱡᱷᱟᱲᱠᱷᱚᱸᱰ ᱯᱚᱱᱚᱛ ᱨᱮᱱ ᱢᱟᱭᱤᱱ ᱥᱮᱠᱨᱮᱴᱟᱨᱤ ᱠᱟᱱᱟᱭ, ᱡᱟᱦᱟᱸᱭ ᱫᱚ ᱵᱮᱟᱭᱤᱱᱤ ᱥᱚᱢᱯᱚᱛᱛᱤ ᱟᱨ ᱵᱮᱟᱭᱤᱱᱤ ᱠᱟᱹᱣᱰᱤ ᱫᱚᱦᱚ ᱨᱮᱱᱟᱜ ᱟᱨᱳᱯ ᱛᱮ ᱤᱰᱤ ᱯᱟᱦᱴᱟ ᱠᱷᱚᱱᱟᱜ ᱟᱡᱟᱜ ᱚᱲᱟᱜ ᱥᱟᱶᱛᱮ ᱟᱡ ᱨᱮᱱ ᱦᱟᱥᱵᱮᱱᱰ ᱟᱨ ᱥᱟᱶᱛᱮ ᱟᱡ ᱨᱮᱱ ᱡᱟᱦᱟᱸᱭ ᱨᱤᱞᱮᱴᱤᱵᱷᱥ ᱠᱚ ᱢᱮᱱᱟᱜ ᱠᱚᱣᱟ, ᱩᱱᱠᱩᱣᱟᱜ ᱚᱲᱟᱜ ᱨᱮᱦᱚᱸ ᱛᱩᱱᱠᱷᱤ ᱦᱩᱭ ᱞᱮᱱ ᱛᱟᱦᱮᱱᱟ, ᱚᱵᱷᱤᱡᱟᱱ ᱠᱚ ᱪᱟᱞᱟᱣ ᱞᱮᱫ ᱛᱟᱦᱮᱱᱟ ᱤᱰᱤ ᱯᱟᱦᱴᱟ ᱠᱷᱚᱱ, ᱡᱟᱦᱟᱸ ᱨᱮ ᱯᱩᱡᱟᱣᱟᱜ 19 ᱠᱳᱴᱤ ᱴᱟᱠᱟ ᱠᱮᱥ ᱥᱟᱶᱛᱮ 300 ᱠᱳᱴᱤ ᱴᱟᱠᱟ ᱨᱮᱱᱟᱜ ᱥᱚᱢᱯᱚᱛᱛᱤ ᱠᱚ ᱧᱟᱢ ᱟᱠᱟᱫ ᱛᱟᱭᱟ᱾ ᱟᱨ ᱡᱟᱦᱟᱸ ᱠᱷᱟᱹᱛᱤᱨ ᱛᱮ ᱯᱩᱡᱟ ᱱᱤᱛᱚᱜ ᱤᱰᱤᱭᱟᱜ ᱨᱤᱢᱟᱱᱰ ᱨᱮ ᱢᱮᱱᱟᱭᱟ᱾